सकता है। आपका पैसा थोड़ी है जो आप समझिएगा। अच्छा, ये अकाउंट करना, प्रोसीड टू पे लिख रहा है, प्रोसीड टू पे करना है ना? हाँ, जैसे कि प्रोसीड टू पे करना है, पिन दाब के आपको, जैसे कि आपको फिर आपका पैसा चेक करना है, पिन दाब के ओके कर कर। ᱟᱪᱪᱷᱟ, ᱟᱪᱪᱷᱟ᱾ ᱡᱚᱦᱟᱨ ᱜᱮ ᱜᱟᱛᱮ ᱠᱚ, ᱢᱤᱫᱴᱮᱡ ᱥᱟᱱᱛᱷᱟᱞ ᱫᱟᱫᱟ ᱞᱮᱠᱟᱱ ᱦᱚᱲ 25,000 ᱴᱟᱠᱟ ᱯᱷᱳᱱ ᱛᱮᱠᱚ ᱮᱲᱮ ᱠᱮᱫᱮᱭᱟ᱾ ᱜᱟᱛᱮ ᱠᱚ, ᱱᱚᱣᱟ ᱜᱷᱟᱴᱱᱟ ᱟᱠᱟ ᱨᱮᱱᱟᱜ ᱠᱟᱱᱟ? ᱪᱮᱫ ᱞᱮᱠᱟᱛᱮ ᱱᱩᱭ ᱥᱟᱶᱛᱮ ᱱᱩᱭ ᱢᱟᱨᱟᱝ ᱜᱷᱟᱴᱱᱟ ᱦᱩᱭᱱᱟ? ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ, ᱪᱮᱫᱟᱜ ᱥᱮ ᱱᱚᱝᱠᱟᱱᱟᱜ ᱜᱷᱟᱴᱱᱟ ᱫᱚ ᱡᱟᱦᱟᱸᱭ ᱥᱟᱶᱛᱮ ᱦᱚᱸ ᱦᱩᱭ ᱫᱟᱲᱮᱭᱟᱜᱼᱟ᱾ ᱛᱤᱦᱤᱧ ᱤᱧ ᱥᱟᱶᱛᱮ ᱦᱚᱸ ᱦᱩᱭ ᱫᱟᱲᱮᱭᱟᱜᱼᱟ, ᱜᱟᱯᱟ ᱟᱯᱮ ᱥᱟᱶᱛᱮ ᱦᱚᱸ ᱦᱩᱭ ᱫᱟᱲᱮᱭᱟᱜᱼᱟ᱾ ᱚᱱᱟᱛᱮ ᱱᱚᱝᱠᱟᱱᱟᱜ ᱜᱷᱟᱴᱱᱟ ᱠᱷᱚᱱ ᱵᱟᱧᱪᱟᱣ ᱠᱟᱛᱮ ᱪᱮᱫ ᱞᱮᱠᱟ ᱯᱮ ᱛᱟᱦᱮᱱ ᱛᱟᱵᱚᱱᱟ, ᱫᱮᱞᱟ ᱛᱮᱦᱮᱧ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮ ᱢᱤᱫᱴᱮᱡ ᱪᱷᱳᱴᱟ ᱥᱟ ᱠᱚᱞ ᱨᱮᱠᱚᱨᱰᱤᱝ ᱟᱸᱡᱚᱢ ᱞᱟᱦᱟᱭ ᱛᱟᱵᱚᱱ ᱯᱮ᱾ आपका पैसा थोड़ी है जो आप समझिएगा। अच्छा, ये अकाउंट करना, प्रोसीड टू पे लिख रहा है, प्रोसीड टू पे करना है ना? ᱛᱚ ᱜᱟᱛᱮ ᱠᱚ, ᱱᱚᱣᱟ ᱡᱟᱦᱟᱸ ᱠᱚᱞ ᱨᱮᱠᱚᱨᱰᱤᱝ ᱯᱮ ᱟᱸᱡᱚᱢ ᱠᱮᱫᱟ, ᱱᱚᱣᱟ ᱠᱚᱞ ᱨᱮᱠᱚᱨᱰᱤᱝ ᱨᱮᱫᱚ ᱢᱤᱫ ᱥᱟᱭᱤᱰ ᱤᱧ ᱜᱤᱧ ᱨᱚᱲ ᱮᱫᱟ ᱟᱨ ᱢᱤᱫ ᱥᱟᱭᱤᱰ ᱫᱚ ᱢᱮᱱᱟᱭᱟ ᱩᱱᱤ ᱚᱱᱞᱟᱭᱤᱱ ᱠᱩᱢᱵᱽᱲᱩ᱾ ᱛᱚ ᱱᱚᱣᱟ ᱨᱮᱫᱚ ᱩᱱᱟᱹᱜ ᱥᱯᱚᱥᱴ ᱵᱟᱝ ᱦᱩᱭᱩᱜ ᱠᱟᱱᱟ, ᱞᱮᱠᱤᱱ ᱫᱮᱞᱟ ᱚᱱᱟ ᱜᱷᱟᱴᱱᱟ ᱠᱮ ᱵᱟᱨᱮ ᱛᱮᱧ ᱞᱟᱹᱭ ᱟᱯᱮ ᱠᱟᱱᱟ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ ᱱᱤᱛᱚᱜ ᱡᱟᱦᱟᱸ ᱥᱳᱥᱟᱞ ᱢᱤᱰᱤᱭᱟ ᱨᱮ ᱟᱵᱚ ᱦᱟᱨᱮᱠ ᱦᱚᱲ ᱢᱮᱱᱟᱜ ᱵᱚᱱᱟ, ᱪᱟᱦᱮ ᱚᱱᱟ ᱫᱚ ᱤᱱᱥᱴᱟᱜᱨᱟᱢ ᱦᱩᱭᱮᱱ, ᱯᱷᱮᱥᱵᱩᱠ ᱦᱩᱭᱮᱱ, ᱪᱟᱦᱮ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱦᱟᱨ ᱦᱚᱲ ᱮᱠᱴᱤᱵᱷ ᱢᱮᱱᱟᱜ ᱵᱚᱱᱟ᱾ ᱪᱟᱦᱮ ᱟᱵᱚ ᱫᱚ ᱥᱳᱥᱟᱞ ᱢᱤᱰᱤᱭᱟ ᱨᱮ ᱯᱚᱭᱥᱟ ᱵᱚᱱ ᱠᱟᱢᱟᱣᱮᱫ ᱠᱟᱱ, ᱪᱟᱦᱮ ᱟᱨᱱᱤᱝ ᱢᱮᱱᱟᱜ ᱪᱟᱦᱮ ᱵᱟᱹᱱᱩᱜ, ᱪᱟᱦᱮ ᱡᱟᱦᱟᱸ ᱞᱮᱠᱟ ᱜᱮ, ᱞᱮᱠᱤᱱ ᱟᱵᱚ ᱫᱚ ᱨᱤᱞ ᱥᱠᱨᱚᱞ ᱠᱟᱛᱮ ᱦᱚᱸ ᱟᱵᱚ ᱥᱳᱥᱟᱞ ᱢᱤᱰᱤᱭᱟ ᱨᱮᱱᱟᱜ ᱞᱟᱵᱷ ᱵᱚᱱ ᱩᱴᱷᱟᱹᱣ ᱮᱫᱟ᱾ ᱱᱚᱝᱠᱟ ᱜᱮ ᱢᱤᱫᱴᱮᱱ ᱱᱩᱭ ᱡᱟᱦᱟᱸ ᱫᱟᱫᱟ ᱦᱚᱲ ᱢᱮᱱᱟᱭᱟ, ᱥᱳᱥᱟᱞ ᱢᱤᱰᱤᱭᱟ ᱨᱮ ᱟᱹᱰᱤ ᱡᱟᱹᱥᱛᱤ ᱨᱤᱞ ᱥᱠᱨᱚᱞ ᱠᱟᱛᱮ ᱧᱮᱞ ᱛᱟᱦᱮᱱᱟ᱾ ᱟᱨ ᱟᱪᱟᱱᱚᱠ ᱢᱤᱫ ᱫᱤᱱ ᱚᱱᱠᱟᱱᱟᱜ ᱮᱰ ᱦᱤᱡᱩᱜ ᱠᱟᱱᱟ, ᱡᱟᱦᱟᱸ ᱫᱚ ᱟᱭᱟᱜ ᱤᱱᱴᱟᱨᱮᱥᱴ ᱨᱮᱱᱟᱜ ᱮᱰ ᱛᱟᱦᱮᱱ ᱠᱟᱱᱟ᱾ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮ ᱦᱚᱲ ᱵᱚᱱ ᱵᱷᱤᱰᱤᱭᱳ ᱵᱚᱱ ᱧᱮᱞ ᱮᱫᱟ, ᱨᱤᱞᱥ ᱵᱚᱱ ᱧᱮᱞ ᱮᱫᱟ, ᱦᱟᱨᱮᱠ ᱦᱚᱲᱟᱜ ᱤᱱᱴᱟᱨᱮᱥᱴ ᱟᱞᱟᱜᱽ ᱟᱞᱟᱜᱽ ᱛᱟᱦᱮᱱ ᱠᱟᱱᱟ᱾ ᱦᱟᱨᱮᱠ ᱦᱚᱲ ᱟᱞᱟᱜᱽ ᱟᱞᱟᱜᱽ, ᱢᱚᱛᱞᱚᱵ, ᱡᱚᱱᱨᱟ ᱠᱷᱚᱱ ᱢᱮᱱᱟᱜ ᱵᱚᱱᱟ, ᱛᱚ ᱟᱞᱟᱜᱽ ᱟᱞᱟᱜᱽ ᱪᱤᱡᱽ ᱵᱚᱱ ᱠᱩᱥᱤᱭᱟᱜ ᱛᱟᱦᱮᱱᱟ᱾ ᱛᱚ ᱚᱱᱠᱟ ᱜᱮ ᱱᱩᱭ ᱡᱟᱦᱟᱸ ᱫᱟᱫᱟ ᱦᱚᱲᱮ ᱛᱟᱦᱮᱸ ᱞᱮᱱᱟ, ᱱᱩᱭ ᱫᱚ ᱮᱠᱪᱩᱭᱟᱞ ᱨᱮ ᱴᱨᱟᱠᱴᱟᱨ ᱨᱮᱱᱟᱜ ᱵᱤᱡᱽᱱᱮᱥ ᱢᱮᱱᱟᱜ ᱛᱟᱭᱟ, ᱴᱨᱟᱠᱴᱟᱨ ᱮ ᱪᱟᱞᱟᱣ ᱵᱟᱲᱟᱭ ᱛᱟᱦᱮᱱᱟ᱾ ᱛᱚ ᱟᱪᱟᱱᱚᱠ ᱢᱤᱫᱴᱮᱱ ᱚᱱᱠᱟᱱᱟᱜ ᱮᱰ ᱦᱤᱡᱩᱜ ᱠᱟᱱᱟ ᱠᱤ ᱠᱨᱤᱥᱤ ᱵᱤᱵᱷᱟᱜᱽ ᱠᱷᱚᱱ ᱟᱢ ᱴᱨᱟᱠᱴᱟᱨ ᱦᱟᱛᱟᱣ ᱢᱮ, ᱟᱫᱷᱟ ᱫᱟᱢ ᱛᱮ ᱱᱟᱭᱟ ᱴᱨᱟᱠᱴᱟᱨ᱾ ᱜᱟᱛᱮ ᱠᱚ, ᱩᱱᱤ ᱫᱚ ᱟᱹᱰᱤ ᱜᱮ ᱨᱟᱹᱥᱠᱟᱹᱭ ᱵᱩᱡᱷᱟᱹᱣ ᱠᱮᱫᱟ ᱟᱨ, ᱢᱚᱛᱞᱚᱵ, ᱵᱟᱲᱟᱭ ᱨᱮᱱᱟᱜ ᱮ ᱠᱳᱥᱤᱥ ᱠᱮᱫᱟ ᱠᱤ ᱟᱠᱷᱤᱨ ᱪᱮᱫ ᱞᱮᱠᱟᱛᱮ ᱧᱟᱢᱚᱜᱼᱟ᱾ ᱡᱟᱵ ᱚᱸᱰᱮ ᱮᱱᱴᱨᱤ ᱠᱮᱫᱟ ᱟᱭᱟᱜ ᱱᱟᱢᱵᱟᱨ, ᱟᱭᱟᱜ ᱧᱩᱛᱩᱢ, ᱟᱨ ᱢᱤᱫᱴᱮᱱ ᱯᱷᱳᱱ ᱦᱮᱡ ᱟᱭ ᱠᱟᱱᱟ ᱟᱨ ᱠᱚ ᱢᱮᱛᱟᱭ ᱠᱟᱱᱟ, "ᱟᱞᱮ ᱫᱚ ᱠᱨᱤᱥᱤ ᱵᱤᱵᱷᱟᱜᱽ ᱠᱷᱚᱱ ᱞᱮ ᱨᱚᱲ ᱮᱫᱟ ᱟᱨ ᱟᱢ ᱴᱨᱟᱠᱴᱟᱨ ᱨᱮᱱᱟᱜ ᱪᱮᱫ ᱡᱚᱨᱩᱨᱚᱛ ᱯᱟᱲᱟᱣᱟᱢ ᱠᱟᱱᱟ?" ᱛᱚ ᱩᱱᱤ ᱢᱮᱱ ᱠᱮᱫᱟ, "ᱦᱮᱸ, ᱵᱚᱞᱮ ᱤᱧ ᱫᱚ ᱴᱨᱟᱠᱴᱟᱨ ᱨᱮᱱᱟᱜ ᱡᱚᱨᱩᱨᱚᱛ ᱯᱟᱲᱟᱣᱟᱹᱧ ᱠᱟᱱ ᱜᱮᱭᱟ᱾" ᱡᱟᱵ ᱱᱚᱣᱟ ᱠᱟᱛᱷᱟ ᱩᱱᱤ ᱢᱮᱱ ᱠᱮᱫᱟ, ᱛᱚ ᱩᱱᱠᱩ ᱡᱟᱦᱟᱸ ᱠᱩᱢᱵᱽᱲᱩ ᱠᱚ ᱛᱟᱦᱮᱸ ᱞᱮᱱᱟ, ᱚᱱᱞᱟᱭᱤᱱ ᱠᱩᱢᱵᱽᱲᱩ, ᱟᱹᱰᱤ ᱨᱟᱹᱥᱠᱟᱹ ᱠᱚ ᱵᱩᱡᱷᱟᱹᱣ ᱠᱮᱫᱟ ᱟᱨ ᱠᱚ ᱢᱮᱛᱟᱭ ᱠᱟᱱᱟ, "ᱱᱚᱣᱟ ᱨᱮᱱᱟᱜ ᱫᱚ ᱠᱩᱪᱷ ᱯᱨᱚᱥᱮᱥ ᱢᱮᱱᱟᱜᱼᱟ, ᱟᱜᱟᱨ ᱚᱱᱟ ᱯᱨᱚᱥᱮᱥ ᱟᱢᱮᱢ ᱯᱩᱨᱟᱹᱣ ᱫᱟᱲᱮᱭᱟᱜᱼᱟ ᱢᱮᱱᱠᱷᱟᱱ ᱛᱚ ᱟᱢ ᱴᱨᱟᱠᱴᱟᱨ ᱧᱟᱢᱟᱢ, ᱚᱱᱟ ᱦᱚᱸ ᱥᱤᱨᱤᱯ ᱟᱫᱷᱟ ᱫᱟᱢ ᱛᱮ, ᱟᱨ ᱱᱤᱛ ᱨᱮᱫᱚ ᱯᱚᱭᱥᱟ ᱮᱢᱚᱜ ᱟᱢ ᱵᱟᱝ ᱦᱩᱭᱩᱜ ᱛᱟᱢᱟ, ᱱᱚᱣᱟ ᱯᱚᱭᱥᱟ ᱫᱚ ᱟᱢ ᱠᱷᱮᱛᱤ ᱠᱟᱛᱮ ᱵᱟᱫ ᱨᱮ ᱚᱱᱟᱛᱮ ᱯᱚᱭᱥᱟ ᱠᱟᱢᱟᱣ ᱢᱮ, ᱟᱨ ᱯᱚᱭᱥᱟ ᱠᱟᱢᱟᱣ ᱠᱟᱛᱮ ᱟᱢ ᱫᱚ ᱱᱚᱣᱟ ᱯᱚᱭᱥᱟ ᱮᱢ ᱡᱟᱢᱟ ᱟᱞᱮ ᱢᱮ᱾ ᱛᱚ ᱟᱹᱰᱤ ᱢᱚᱡᱽ ᱚᱯᱥᱮᱱ ᱮ ᱧᱟᱢ ᱠᱮᱫᱟ ᱩᱱᱤ ᱫᱟᱫᱟ ᱦᱚᱲ, ᱟᱨ ᱮ ᱵᱩᱡᱷᱟᱹᱣ ᱠᱮᱫᱟ ᱠᱤ ᱥᱟᱹᱨᱤᱜᱮ ᱱᱚᱣᱟ ᱫᱚ ᱤᱧ ᱠᱟᱹᱢᱤ ᱫᱟᱲᱮᱭᱟᱜᱼᱟ᱾ ᱛᱚ ᱩᱱᱤ ᱠᱚ ᱢᱮᱛᱟᱣᱟᱭ ᱠᱟᱱᱟ ᱠᱤ ᱱᱚᱣᱟ ᱨᱮᱱᱟᱜ ᱯᱨᱚᱥᱮᱥᱤᱝ ᱨᱮᱡᱤᱥᱴᱨᱮᱥᱚᱱ ᱯᱷᱤ ᱡᱟᱦᱟᱸ ᱢᱮᱱᱟᱜᱼᱟ, 25,000 ᱴᱟᱠᱟ ᱢᱮᱱᱟᱜᱼᱟ᱾ ᱛᱚ ᱱᱚᱣᱟ 25,000 ᱴᱟᱠᱟ ᱢᱤᱫᱴᱮᱡ ᱥᱠᱮᱱᱟᱨ ᱞᱮ ᱵᱷᱮᱡᱟᱣᱟᱢ ᱠᱟᱱᱟ, ᱱᱚᱣᱟ ᱥᱠᱮᱱᱟᱨ ᱨᱮ ᱟᱢ ᱯᱚᱭᱥᱟ ᱵᱷᱮᱡᱟᱣᱟᱞᱮ ᱢᱮ᱾ ᱜᱟᱛᱮ ᱠᱚ, ᱡᱟᱵ ᱩᱱᱤ ᱫᱚ ᱥᱠᱮᱱᱟᱨ ᱠᱚ ᱵᱷᱮᱡᱟ ᱟᱫᱮᱭᱟ, ᱯᱚᱭᱥᱟ 25,000 ᱮ ᱵᱷᱮᱡᱟ ᱪᱩᱠᱟᱹᱣᱟᱫ ᱠᱚᱣᱟ᱾ ᱟᱨ ᱱᱤᱛᱚᱜ ᱫᱚ ᱤᱱᱛᱮᱡᱟᱨ ᱨᱮ ᱢᱮᱱᱟᱭᱟ ᱠᱤ ᱴᱨᱟᱠᱴᱟᱨ ᱛᱤᱥ ᱦᱤᱡᱩᱜᱼᱟ, ᱴᱨᱟᱠᱴᱟᱨ ᱛᱤᱥ ᱦᱤᱡᱩᱜᱼᱟ᱾ ᱪᱮᱫᱟᱜ ᱥᱮ ᱩᱱᱤ ᱫᱚ ᱟᱹᱰᱤ ᱨᱟᱹᱥᱠᱟᱹ ᱡᱤᱣᱤ ᱨᱮ ᱵᱩᱡᱷᱟᱹᱣ ᱮ ᱛᱟᱦᱮᱱᱟ ᱠᱤ ᱟᱡ ᱴᱷᱮᱱ ᱵᱟᱨᱭᱟ ᱴᱨᱟᱠᱴᱟᱨ ᱚᱞᱨᱮᱰᱤ ᱛᱟᱦᱮᱸ ᱞᱮᱱᱟ, ᱟᱨ ᱢᱤᱫᱴᱮᱡ ᱴᱨᱟᱠᱴᱟᱨ ᱦᱤᱡᱩᱜᱼᱟ ᱟᱨ ᱚᱱᱟ ᱴᱨᱟᱠᱴᱚᱨ ᱛᱮ ᱦᱟᱱᱛᱮ ᱱᱟᱛᱮ, ᱢᱚᱛᱞᱚᱵ ᱱᱮᱛᱟᱨ ᱱᱟᱦᱮᱞ ᱥᱤ ᱴᱟᱭᱤᱢ ᱠᱟᱱᱟ, ᱟᱨ ᱟᱭᱢᱟ ᱡᱟᱭᱜᱟ ᱨᱮ ᱱᱟᱦᱮᱞ ᱠᱚᱭ ᱥᱤᱭᱟ ᱟᱨ ᱦᱩᱲᱩ ᱠᱷᱮᱛ ᱠᱚᱨᱮ ᱪᱟᱞᱟᱣᱟᱭ ᱟᱨ ᱟᱭᱢᱟ ᱜᱟᱱ ᱯᱚᱭᱥᱟ ᱟᱨᱱᱤᱝ ᱨᱮᱱᱟᱜ ᱮ ᱠᱳᱥᱤᱥᱟ᱾ ᱞᱮᱠᱤᱱ ᱜᱟᱛᱮ ᱠᱚ, ᱱᱚᱣᱟ ᱡᱟᱦᱟᱸ ᱠᱩᱠᱢᱩ ᱛᱟᱦᱮᱸ ᱞᱮᱱ ᱛᱟᱭᱟ, ᱱᱚᱣᱟ ᱨᱮᱱᱟᱜ ᱩᱞᱴᱟ ᱦᱩᱭᱮᱱ ᱛᱟᱭᱟ᱾ ᱢᱤᱫ ᱫᱤᱱ ᱵᱤᱛᱟᱹᱣ ᱮᱱᱟ, ᱵᱟᱨ ᱫᱤᱱ ᱵᱤᱛᱟᱹᱣ ᱮᱱᱟ, ᱢᱤᱫ ᱥᱚᱯᱛᱟ ᱦᱚᱸ ᱵᱤᱛᱟᱹᱣ ᱮᱱᱟ, ᱞᱮᱠᱤᱱ ᱩᱱᱤ ᱡᱟᱦᱟᱸ ᱠᱩᱢᱵᱽᱲᱩᱭ ᱛᱟᱦᱮᱸ ᱞᱮᱱᱟ, ᱩᱱᱤᱭᱟᱜ ᱥᱤᱨᱤᱯ ᱯᱷᱳᱱ ᱜᱮ ᱦᱤᱡᱩᱜ ᱠᱟᱱᱟ ᱟᱨᱮ ᱢᱮᱛᱟᱭ ᱠᱟᱱᱟ ᱠᱤ ᱟᱢᱟᱜ ᱡᱟᱦᱟᱸ ᱴᱨᱟᱠᱴᱚᱨ ᱢᱮᱱᱟᱜᱼᱟ, ᱪᱟᱞᱟᱜ ᱨᱮᱱᱟᱜ ᱱᱤᱛᱚᱜ ᱛᱮᱭᱟᱨᱤ ᱦᱩᱭ ᱪᱩᱠᱟᱹᱣ ᱠᱟᱱᱟ᱾ ᱠᱳᱭ ᱢᱤᱫᱴᱮᱡ ᱰᱨᱟᱭᱵᱷᱟᱨ ᱟᱜᱟᱨ ᱟᱢ ᱥᱟᱶᱛᱮ ᱢᱮᱱᱟᱭᱟ, ᱢᱮᱱᱠᱷᱟᱱ ᱰᱨᱟᱭᱵᱷᱟᱨ ᱞᱟᱹᱭ ᱠᱟᱛᱮ ᱦᱤᱡᱩᱜ ᱢᱮ ᱟᱨ ᱱᱚᱰᱮ ᱠᱷᱚᱱ ᱟᱢᱟᱜ ᱴᱨᱟᱠᱴᱚᱨ ᱤᱫᱤ ᱢᱮ᱾ ᱮᱠᱪᱩᱭᱮᱞ ᱨᱮ ᱜᱟᱛᱮ ᱠᱚ, ᱚᱱᱟ ᱫᱚ ᱡᱟᱭᱜᱟ ᱫᱩᱨ ᱛᱟᱦᱮᱸ ᱞᱮᱱᱟ, ᱡᱷᱟᱹᱞ ᱜᱮᱭᱟ, ᱞᱟᱜᱽᱵᱷᱟᱜᱽ ᱢᱚᱛᱞᱚᱵ ᱵᱚᱱ ᱢᱮᱱ ᱫᱟᱲᱮᱭᱟᱜᱼᱟ 300 ᱠᱤᱞᱳᱢᱤᱴᱟᱨ ᱨᱮᱱᱟᱜ ᱥᱟᱯᱷᱟᱨ ᱠᱟᱱᱟ, ᱟᱨ ᱚᱸᱰᱮ ᱱᱩᱭ ᱵᱟᱭ ᱪᱟᱞᱟᱣ ᱫᱟᱲᱮᱭᱟᱜᱼᱟ᱾ ᱩᱱ ᱨᱮᱠᱚ ᱢᱮᱛᱟᱭ ᱠᱟᱱᱟ ᱠᱤ ᱟᱪᱪᱷᱟ, ᱛᱷᱚᱲᱟ ᱫᱤᱱ ᱣᱮᱴ ᱢᱮ, ᱟᱜᱟᱨ ᱰᱨᱟᱭᱵᱷᱟᱨ ᱞᱮ ᱧᱟᱢᱮ ᱠᱟᱱᱟ ᱢᱮᱱᱠᱷᱟᱱ ᱟᱢᱟᱜ ᱴᱨᱟᱠᱴᱚᱨ ᱞᱮ ᱵᱷᱮᱡᱟ ᱟᱢᱟ᱾ ᱨᱟᱹᱥᱠᱟᱹ ᱨᱮᱱᱟᱜ ᱠᱟᱛᱷᱟ ᱱᱤᱛ ᱦᱚᱸ ᱵᱟᱝ ᱪᱟᱵᱟᱣ ᱠᱟᱱᱟ᱾ ᱱᱤᱛ ᱦᱚᱸ ᱩᱱᱤ ᱟᱭᱟᱜ ᱡᱤᱣᱤ ᱨᱮ ᱩᱢᱤᱫ ᱢᱮᱱᱟᱜ ᱛᱟᱭ ᱜᱮᱭᱟ, ᱢᱚᱱᱮ ᱨᱮ ᱩᱢᱤᱫ ᱢᱮᱱᱟᱜ ᱛᱟᱭᱟ ᱠᱤ ᱵᱟᱝ, ᱥᱟᱹᱨᱤ ᱜᱮ ᱦᱤᱡᱩᱜ ᱜᱮᱭᱟ᱾ ᱞᱮᱠᱤᱱ ᱜᱟᱛᱮ ᱠᱚ, ᱟᱭᱢᱟ ᱫᱤᱱ ᱵᱤᱛᱟᱹᱜ ᱠᱟᱱᱟ, ᱞᱟᱜᱽᱵᱷᱟᱜᱽ 15 ᱫᱤᱱ ᱵᱤᱛᱟᱹᱜ ᱠᱟᱱᱟ, ᱟᱨ ᱩᱱᱤ ᱡᱟᱦᱟᱸ ᱠᱩᱢᱵᱽᱲᱩᱭ ᱛᱟᱦᱮᱱ ᱠᱟᱱᱟ, ᱩᱱᱤ ᱯᱷᱳᱱ ᱮᱫᱟᱭ, ᱢᱮᱱᱫᱟᱭ ᱠᱤ ᱟᱢᱟᱜ ᱴᱨᱟᱠᱴᱚᱨ ᱡᱟᱦᱟᱸ ᱢᱮᱱᱟᱜᱼᱟ, ᱱᱤᱛᱚᱜ ᱫᱚ ᱵᱟᱝ ᱰᱮᱞᱤᱵᱷᱟᱨ ᱫᱟᱲᱮᱭᱟᱜᱼᱟ᱾ ᱟᱢ ᱡᱟᱦᱟᱸ ᱯᱚᱭᱥᱟᱢ ᱠᱩᱞ ᱞᱮᱫᱟ, 25,000 ᱴᱟᱠᱟ ᱡᱟᱦᱟᱸᱢ ᱠᱩᱞ ᱞᱮᱫᱟ, ᱚᱱᱟ ᱯᱚᱭᱥᱟ ᱟᱢ ᱣᱟᱯᱟᱥ ᱦᱟᱛᱟᱣ ᱢᱮ, ᱚᱱᱟ ᱯᱚᱭᱥᱟ ᱟᱢ ᱣᱟᱯᱟᱥ ᱦᱟᱛᱟᱣ ᱢᱮ᱾ ᱩᱱ ᱨᱮᱜᱮ ᱢᱮᱛᱟᱭ ᱠᱟᱱᱟ ᱜᱟᱛᱮ ᱠᱚ ᱠᱤ ᱪᱮᱫ ᱞᱮᱠᱟᱛᱮ ᱣᱟᱯᱟᱥ ᱤᱧ ᱦᱟᱛᱟᱣᱟ? ᱢᱮᱛᱟᱭ ᱠᱟᱱᱟ ᱠᱤ ᱡᱟᱦᱟᱸ ᱤᱧ ᱥᱠᱮᱱᱟᱨ ᱤᱧ ᱵᱷᱮᱡᱟᱣᱟᱢ ᱠᱟᱱᱟ, ᱚᱱᱟ ᱥᱠᱮᱱᱟᱨ ᱟᱢ ᱥᱠᱮᱱ ᱢᱮ, ᱥᱠᱮᱱ ᱠᱟᱛᱮ ᱵᱟᱫ ᱨᱮ ᱟᱢᱟᱜ ᱯᱤᱱ ᱮᱱᱴᱟᱨ ᱢᱮ᱾ ᱡᱟᱦᱟᱸ ᱫᱚ ᱚᱱᱟ ᱯᱤᱱ ᱮᱱᱴᱟᱨ ᱥᱚᱢᱚᱭ ᱜᱮ ᱩᱱᱤ ᱫᱟᱫᱟ ᱫᱚ ᱚᱱᱟ ᱯᱷᱳᱱ ᱞᱮ ᱠᱟᱛᱮ ᱤᱧ ᱴᱷᱮᱡ ᱦᱤᱡᱩᱜ ᱠᱟᱱᱟ ᱟᱨᱮ ᱢᱤᱛᱟᱹᱧ ᱠᱟᱱᱟ, ᱱᱩᱭ ᱵᱚᱞᱮ ᱱᱚᱝᱠᱟ ᱱᱚᱝᱠᱟᱱᱟᱜ ᱵᱟᱛ ᱢᱮᱱᱟᱜᱼᱟ, ᱱᱚᱝᱠᱟ ᱯᱷᱳᱱ ᱠᱟᱛᱮ ᱢᱤᱛᱟᱹᱧ ᱠᱟᱱᱟᱭ᱾ ᱮᱠᱪᱩᱭᱮᱞ ᱨᱮ ᱜᱟᱛᱮ ᱠᱚ, ᱡᱟᱵ ᱚᱱᱟ ᱯᱷᱳᱱ ᱤᱧ ᱩᱴᱷᱟᱹᱣ ᱠᱮᱫᱟ, ᱛᱚ ᱩᱱᱤᱧ ᱢᱮᱛᱟᱭ ᱠᱟᱱᱟ ᱠᱤ ᱟᱜᱟᱨ ᱡᱟᱦᱟᱸᱭᱟᱜ ᱯᱤᱱ ᱤᱧ ᱰᱟᱞᱟᱣᱟ ᱢᱮᱱᱠᱷᱟᱱ ᱫᱚ ᱚᱱᱟ ᱢᱟ ᱯᱚᱭᱥᱟ ᱠᱟᱴᱟᱜ, ᱯᱚᱭᱥᱟ ᱦᱤᱡᱩᱜ ᱞᱟᱹᱜᱤᱫ ᱛᱮ ᱚᱠᱟ ᱞᱮᱠᱟᱱᱟᱜ ᱯᱤᱱ ᱨᱮᱱᱟᱜ ᱡᱚᱨᱩᱨᱚᱛ ᱯᱟᱲᱟᱜ ᱠᱟᱱᱟ? ᱟᱨ ᱚᱱᱟ ᱵᱷᱤᱰᱤᱭᱳ ᱨᱮᱠᱚᱨᱰᱤᱝ ᱥᱮ ᱚᱱᱟ ᱠᱚᱞ ᱨᱮᱠᱚᱨᱰᱤᱝ ᱨᱮ ᱟᱯᱮ ᱯᱮ ᱟᱸᱡᱚᱢ ᱠᱮᱫ ᱜᱮᱭᱟ ᱩᱱᱤ ᱪᱮᱫ ᱮ ᱢᱮᱱᱫᱟ ᱠᱤ ᱟᱢ ᱚᱱᱛᱮ ᱯᱤᱱ ᱰᱟᱞᱟᱣ ᱢᱮ ᱟᱨ ᱚᱱᱟ ᱯᱤᱱ ᱰᱟᱞᱟᱣ ᱠᱟᱛᱮ ᱵᱟᱫ ᱟᱢᱟᱜ ᱯᱚᱭᱥᱟ ᱧᱮᱞᱚᱜᱼᱟ, ᱟᱢᱟᱜ ᱯᱚᱭᱥᱟ ᱟᱢᱟᱜ ᱮᱠᱟᱣᱩᱱᱴ ᱨᱮ ᱪᱟᱞᱟᱜᱼᱟ᱾ ᱜᱟᱛᱮ ᱠᱚ, ᱱᱩᱭ ᱫᱚ 25,000 ᱮ ᱦᱟᱛᱟᱣ ᱪᱩᱠᱟᱹᱣ ᱟᱠᱟᱫ ᱛᱟᱦᱮᱱᱟ, ᱟᱨᱦᱚᱸ 25,000 ᱦᱟᱛᱟᱣ ᱨᱮᱱᱟᱜ ᱯᱷᱤᱨᱟᱠ ᱨᱮ ᱛᱟᱦᱮᱸ ᱞᱮᱱᱟᱭ᱾ ᱢᱚᱛᱞᱚᱵ ᱵᱚᱱ ᱢᱮᱱ ᱫᱟᱲᱮᱭᱟᱜᱼᱟ ᱠᱤ ᱢᱤᱫ ᱦᱚᱲ ᱚᱱᱠᱟᱱᱤᱡ ᱵᱟᱝ ᱵᱟᱲᱟᱭ ᱦᱚᱲ ᱛᱤᱦᱤᱧ 50,000 ᱴᱟᱠᱟᱭ ᱮᱲᱮ ᱠᱮᱭᱟ᱾ ᱞᱮᱠᱤᱱ ᱩᱱᱤ ᱤᱧ ᱴᱷᱮᱡ ᱦᱮᱡ ᱮᱱᱛᱮ ᱤᱧ ᱩᱱᱤ ᱪᱤᱡᱽ ᱤᱧ ᱞᱟᱹᱭ ᱟᱫᱮ ᱛᱮ ᱩᱱᱤ 25,000 ᱴᱟᱠᱟ ᱵᱟᱧᱪᱟᱣ ᱮᱱ ᱛᱟᱭᱟ ᱟᱨ ᱚᱱᱟ 25,000 ᱴᱟᱠᱟ ᱫᱚ ᱪᱟᱵᱟᱭᱮᱱ ᱛᱟᱭᱟ᱾ ᱦᱟᱞᱟᱸᱠᱤ ᱱᱤᱛᱚᱜ ᱚᱱᱟ ᱨᱮᱱᱟᱜ ᱞᱤᱜᱟᱞ ᱯᱨᱚᱥᱮᱥ ᱨᱮ ᱩᱱᱤ ᱤᱫᱤ ᱠᱟᱫᱮᱭᱟ ᱟᱨ ᱦᱳ ᱥᱟᱠᱛᱟ ᱦᱮ ᱠᱤ ᱚᱱᱟ ᱯᱚᱭᱥᱟ ᱨᱤᱴᱟᱨᱱ ᱦᱩᱭ ᱫᱟᱲᱮᱭᱟᱜᱼᱟ᱾ ᱞᱮᱠᱤᱱ ᱱᱚᱝᱠᱟᱱ ᱠᱮᱥ ᱨᱮᱫᱚ ᱡᱟᱫᱟᱛᱟᱨ ᱯᱚᱭᱥᱟ ᱟᱵᱚ ᱵᱟᱵᱚᱱ ᱧᱟᱢ ᱫᱟᱲᱮᱭᱟᱜᱼᱟ ᱣᱟᱯᱟᱥ ᱫᱚ, ᱪᱮᱫᱟᱜ ᱥᱮ ᱩᱱᱠᱩ ᱣᱟᱴᱥᱮᱯ ᱛᱮᱠᱚ ᱠᱚᱞ ᱛᱟᱦᱮᱱᱟ, ᱠᱟᱵᱷᱤ ᱵᱷᱤ ᱟᱯᱱᱟᱨ ᱱᱟᱢᱵᱟᱨ ᱛᱮ ᱵᱟᱠᱚ ᱯᱷᱳᱱ ᱛᱟᱦᱮᱱᱟ᱾ ᱟᱨ ᱣᱟᱴᱥᱮᱯ ᱱᱟᱢᱵᱟᱨ ᱴᱨᱮᱠ ᱟᱹᱰᱤ ᱜᱮ ᱢᱩᱥᱠᱤᱞ ᱠᱟᱛᱷᱟ ᱦᱩᱭ ᱫᱟᱲᱮᱭᱟᱜᱼᱟ, ᱪᱮᱫᱟᱜ ᱥᱮ ᱱᱚᱝᱠᱟᱱ ᱠᱚᱫᱚ ᱞᱟᱦᱟ ᱠᱷᱚᱱ ᱜᱮ ᱟᱠᱚᱣᱟᱜ ᱯᱩᱨᱟᱹ ᱠᱮ ᱯᱩᱨᱟᱹ ᱵᱮᱵᱚᱥᱛᱷᱟ ᱞᱮ ᱠᱟᱛᱮ ᱠᱚ ᱫᱩᱲᱩᱵ ᱠᱚᱜ ᱠᱟᱱᱟ᱾ ᱟᱨ ᱩᱱᱠᱩ ᱴᱷᱮᱱ, ᱢᱚᱛᱞᱚᱵ, ᱩᱱᱠᱩ ᱴᱷᱮᱱ ᱧᱟᱯᱟᱢ ᱥᱮ ᱩᱱᱠᱩ ᱴᱷᱮᱱ ᱵᱚᱱ ᱢᱮᱱ ᱫᱟᱲᱮᱭᱟᱜᱼᱟ, ᱩᱱᱠᱩ ᱴᱷᱮᱱ ᱠᱷᱚᱱ ᱯᱚᱭᱥᱟ ᱩᱰᱩᱠ ᱫᱚ ᱟᱹᱰᱤ ᱢᱩᱥᱠᱤᱞ ᱠᱟᱛᱷᱟ ᱦᱩᱭ ᱫᱟᱲᱮᱭᱟᱜᱼᱟ᱾ ᱣᱮᱞ, ᱡᱟᱦᱟᱱᱟᱜ ᱜᱮ ᱦᱩᱭᱮᱱ, ᱱᱤᱛᱚᱜ ᱫᱚ ᱫᱮᱞᱟ ᱵᱚᱱ ᱵᱟᱲᱟᱭᱟ ᱯᱚᱭᱮᱱᱴ ᱨᱮᱱᱟᱜ᱾ ᱜᱟᱛᱮ ᱠᱚ, ᱛᱤᱦᱤᱧ ᱥᱳᱥᱟᱞ ᱢᱤᱰᱤᱭᱟ ᱨᱮ ᱦᱟᱨᱮᱠ ᱦᱚᱲ ᱢᱮᱱᱟᱜ ᱵᱚᱱᱟ, ᱦᱟᱨᱮᱠ ᱦᱚᱲ ᱟᱯᱱᱟ ᱡᱚᱱᱨᱟ ᱠᱮ ᱦᱤᱥᱟᱹᱵ ᱛᱮ, ᱟᱯᱱᱟᱨᱟᱜ ᱡᱟᱦᱟᱸ ᱤᱱᱴᱟᱨᱮᱥᱴ ᱠᱮ ᱦᱤᱥᱟᱹᱵ ᱛᱮ ᱟᱵᱚ ᱟᱭᱢᱟ ᱜᱟᱱ ᱪᱤᱡᱽ ᱵᱚᱱ ᱧᱮᱞ ᱛᱟᱦᱮᱱᱟ᱾ ᱚᱠᱚᱭ ᱫᱚ ᱨᱤᱞᱥ ᱵᱷᱤᱰᱤᱭᱳ ᱦᱚᱸ, ᱟᱭᱢᱟ ᱞᱮᱠᱟᱱᱟᱜ ᱨᱤᱞᱥ ᱵᱷᱤᱰᱤᱭᱳ ᱠᱚ ᱠᱩᱥᱤᱭᱟᱜ ᱛᱟᱦᱮᱱᱟ, ᱟᱨ ᱚᱱᱟ ᱨᱤᱞᱥ ᱵᱷᱤᱰᱤᱭᱳ ᱠᱮ ᱵᱤᱪ ᱨᱮ ᱟᱪᱟᱱᱟᱠ ᱠᱳᱭ ᱮᱰ ᱦᱤᱡᱩᱜ ᱛᱟᱦᱮᱱᱟ ᱡᱟᱦᱟᱸ ᱫᱚ ᱟᱵᱚ ᱤᱱᱴᱟᱨᱮᱥᱴ ᱢᱮᱱᱟᱜ ᱵᱚᱱᱟ᱾ ᱡᱮᱭᱥᱮ ᱠᱤ ᱱᱤᱛᱚᱜ ᱥᱳᱥᱟᱞ ᱢᱤᱰᱤᱭᱟ ᱨᱮ ᱢᱤᱫᱴᱮᱡ ᱟᱹᱰᱤ ᱡᱟᱹᱥᱛᱤ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ᱾ ᱢᱤᱫᱴᱮᱡ ᱠᱩᱲᱤ ᱜᱤᱫᱽᱨᱟᱹ ᱦᱤᱡᱩᱜᱼᱟ, ᱢᱤᱫᱴᱮᱡ ᱦᱟᱲᱟᱢ ᱧᱚᱜ ᱵᱟᱵᱟ ᱦᱚᱲᱮ ᱛᱟᱦᱮᱱᱟ, ᱟᱨᱮ ᱢᱮᱱᱟ ᱠᱤ ᱱᱩᱭ ᱡᱟᱦᱟᱸᱭ ᱤᱧᱨᱮᱱ ᱠᱩᱲᱤ ᱜᱤᱫᱽᱨᱟᱹ ᱠᱟᱱᱟᱭ, ᱱᱩᱭ ᱥᱟᱶᱛᱮ ᱡᱟᱦᱟᱸᱭ ᱯᱮ ᱵᱟᱯᱞᱟᱜᱼᱟ, ᱢᱤᱫᱴᱮᱡ ᱯᱷᱚᱨᱪᱩᱱᱟᱨ ᱤᱧ ᱮᱢᱟ ᱯᱮᱭᱟ, ᱢᱤᱫᱴᱮᱡ ᱜᱟᱹᱰᱤᱧ ᱮᱢᱟ ᱯᱮᱭᱟ, ᱟᱨ ᱱᱤᱱᱟᱹᱜ ᱯᱚᱭᱥᱟᱧ ᱮᱢᱟ ᱯᱮᱭᱟ, ᱟᱨ ᱚᱲᱟᱜ ᱦᱚᱸ ᱢᱟᱨᱟᱝ ᱰᱚᱲᱤᱧ ᱮᱢᱟ ᱯᱮᱭᱟ᱾ ᱞᱮᱠᱤᱱ ᱠᱳᱭ ᱵᱷᱤ ᱡᱟᱛ ᱨᱮᱱᱟᱜ, ᱢᱚᱛᱞᱚᱵ, ᱵᱚᱱᱫᱷᱚᱱ ᱵᱟᱹᱱᱩᱜᱼᱟ, ᱡᱟᱦᱟᱱᱤᱡ ᱡᱟᱹᱛ ᱜᱮᱯᱮ ᱦᱩᱭ ᱫᱟᱲᱮᱭᱟᱜᱼᱟ᱾ ᱜᱟᱛᱮ ᱠᱚ, ᱱᱚᱝᱠᱟᱱᱟᱜ ᱪᱤᱡᱽ ᱨᱮ ᱯᱷᱟᱸᱥᱟᱣ ᱠᱟᱛᱮ ᱟᱭᱢᱟ ᱜᱟᱱ ᱦᱚᱲ ᱟᱭᱢᱟ ᱜᱟᱱ ᱴᱟᱠᱟ ᱠᱚ ᱮᱲᱮ ᱪᱩᱠᱟᱹᱣ ᱟᱠᱟᱫ ᱠᱚᱣᱟ᱾ ᱚᱱᱟᱛᱮ ᱟᱯᱮ ᱡᱟᱦᱟᱸ ᱛᱤᱱᱟᱹᱜ ᱜᱮ ᱯᱷᱮᱥᱵᱩᱠ ᱨᱮ ᱮᱰ ᱦᱤᱡᱩᱜ, ᱡᱟᱦᱟᱸ ᱞᱮᱠᱟᱱᱟᱜ ᱮᱰ ᱜᱮ ᱦᱤᱡᱩᱜ, ᱟᱯᱮᱭᱟᱜ ᱤᱱᱴᱟᱨᱮᱥᱴ ᱚᱱᱩᱥᱟᱨ ᱦᱚᱸ ᱟᱜᱟᱨ ᱮᱰ ᱦᱤᱡᱩᱜ, ᱚᱱᱟ ᱮᱰ ᱠᱷᱚᱱ ᱵᱟᱧᱪᱟᱜ ᱨᱮᱱᱟᱜ ᱠᱳᱥᱤᱥ ᱛᱟᱵᱚᱱ ᱯᱮ, ᱟᱨ ᱵᱟᱝᱠᱷᱟᱱ ᱟᱯᱮᱭᱟᱜ ᱮᱠᱟᱣᱩᱱᱴ ᱨᱮ ᱡᱟᱦᱟᱸ ᱯᱚᱭᱥᱟ ᱢᱮᱱᱟᱜᱼᱟ, ᱚᱱᱟ ᱢᱟᱛᱚ ᱪᱟᱞᱟᱜ ᱜᱮᱭᱟ, ᱥᱟᱛ ᱨᱮ ᱟᱯᱮᱭᱟᱜ ᱡᱤᱱᱫᱮᱜᱤ ᱦᱚᱸ ᱵᱚᱨᱵᱟᱫ ᱫᱟᱲᱮᱭᱟᱜᱼᱟ᱾ ᱚᱱᱟᱛᱮ ᱱᱤᱛᱚᱜ ᱱᱚᱝᱠᱟ ᱥᱳᱥᱟᱞ ᱢᱤᱰᱤᱭᱟ ᱨᱮ ᱡᱟᱦᱟᱸ ᱥᱠᱮᱢᱟᱨ ᱢᱮᱱᱟᱜ ᱠᱚᱣᱟ, ᱡᱟᱦᱟᱸ ᱵᱚᱱ ᱢᱮᱱ ᱫᱟᱲᱮᱭᱟᱠᱚᱣᱟ ᱠᱩᱢᱵᱽᱲᱩ ᱢᱮᱱᱟᱜ ᱠᱚᱣᱟ, ᱚᱱᱞᱟᱭᱤᱱ ᱠᱩᱢᱵᱽᱲᱩ, ᱱᱤᱛᱚᱜ ᱩᱱᱠᱩ ᱠᱷᱚᱱ ᱵᱟᱧᱪᱟᱜ ᱨᱮᱱᱟᱜ ᱡᱟᱹᱨᱩᱨᱟᱛ ᱢᱮᱱᱟᱜᱼᱟ᱾ ᱥᱳᱥᱟᱞ ᱢᱤᱰᱤᱭᱟ ᱨᱮ ᱛᱟᱦᱮᱱ ᱠᱚᱭ ᱜᱟᱞᱟᱛ ᱪᱤᱡᱽ ᱫᱚ ᱵᱟᱝ ᱠᱟᱱᱟ, ᱠᱚᱭ ᱵᱟᱹᱲᱤᱡ ᱪᱤᱡᱽ ᱫᱚ ᱵᱟᱝ ᱠᱟᱱᱟ᱾ ᱛᱮᱦᱮᱧ ᱥᱳᱥᱟᱞ ᱢᱤᱰᱤᱭᱟ ᱵᱮᱥ ᱛᱟᱹᱨᱤᱠᱟ ᱛᱮ ᱤᱭᱩᱡᱽ ᱠᱟᱛᱮ ᱦᱚᱲ ᱟᱭᱢᱟ ᱜᱟᱱ ᱯᱚᱭᱥᱟ ᱠᱚ ᱟᱨᱱᱤᱝ ᱫᱟᱲᱮᱭᱟᱜ ᱠᱟᱱᱟ, ᱞᱮᱠᱤᱱ ᱠᱩᱪ ᱦᱚᱲ ᱥᱳᱥᱟᱞ ᱢᱤᱰᱤᱭᱟ ᱨᱮ ᱵᱚᱞᱚ ᱴᱷᱤᱠ ᱠᱟᱛᱮ ᱮᱠᱫᱚᱢ ᱠᱚ ᱵᱟᱹᱲᱤᱡ ᱪᱩᱠᱟᱹᱣ ᱠᱟᱱᱟ᱾ ᱛᱮᱦᱮᱧ ᱚᱱᱠᱟᱱᱤᱡ ᱠᱩᱪ ᱠᱩᱪ ᱦᱚᱲ ᱢᱮᱱᱟᱜ ᱠᱚᱣᱟ ᱡᱟᱦᱟᱸ ᱫᱚ ᱥᱳᱥᱟᱞ ᱢᱤᱰᱤᱭᱟ ᱜᱮ ᱩᱱᱠᱩᱣᱟᱜ ᱡᱤᱱᱫᱮᱜᱤ ᱵᱚᱨᱵᱟᱫ ᱨᱮᱱᱟᱜ ᱢᱤᱫᱴᱮᱡ ᱡᱟᱹᱨᱤᱭᱟ ᱵᱮᱱᱟᱣ ᱪᱩᱠᱟᱹᱣ ᱠᱟᱱᱟ᱾ ᱛᱚ ᱚᱱᱟᱛᱮ ᱱᱚᱝᱠᱟᱱᱟᱜ ᱮᱰ, ᱱᱚᱝᱠᱟᱱᱤᱡ ᱥᱠᱮᱢᱟᱨ, ᱱᱚᱝᱠᱟᱱᱤᱡ ᱠᱩᱢᱵᱽᱲᱩ ᱠᱷᱚᱱ ᱟᱯᱮ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱡᱮᱞᱮᱠᱟ ᱱᱚᱣᱟ ᱵᱷᱤᱰᱤᱭᱳ ᱨᱮ ᱟᱯᱮᱧ ᱞᱟᱹᱭᱟᱫ ᱯᱮᱭᱟ, ᱡᱟᱦᱟᱸ ᱛᱤᱱᱟᱹᱜ ᱥᱚᱢᱟᱡᱽᱫᱟᱨᱮᱢ ᱛᱟᱦᱮᱱ, ᱚᱱᱟ ᱠᱷᱚᱱ ᱟᱨ ᱥᱚᱢᱟᱡᱽᱫᱟᱨᱤ ᱛᱮ ᱩᱱᱠᱩ ᱠᱩᱢᱵᱽᱲᱩ ᱠᱚ ᱠᱳᱥᱤᱥ ᱫᱟ ᱠᱤ ᱩᱱᱠᱩ ᱮᱲᱮ ᱨᱮᱱᱟᱜ ᱠᱚ ᱠᱳᱥᱤᱥ ᱫᱟ᱾ ᱪᱮᱫᱟᱜ ᱥᱮ ᱩᱱᱠᱩ ᱦᱟᱨᱮᱠ ᱪᱤᱡᱽ, ᱦᱟᱨᱮᱠ ᱦᱚᱲᱟᱜ ᱢᱟᱭᱤᱱᱰ ᱨᱮᱱᱟᱜ ᱥᱴᱟᱰᱤ ᱠᱟᱛᱮ ᱢᱤᱫᱴᱮᱡ ᱯᱨᱚᱡᱮᱠᱴ ᱠᱚ ᱛᱮᱭᱟᱨ ᱫᱟ, ᱟᱨ ᱚᱱᱟ ᱯᱨᱚᱡᱮᱠᱴ ᱠᱮ ᱚᱱᱩᱥᱟᱨ ᱦᱚᱲ ᱮᱲᱮ ᱨᱮᱱᱟᱜ ᱠᱚ ᱠᱳᱥᱤᱥ ᱫᱟ᱾ ᱟᱢ ᱡᱟᱦᱟᱸ ᱛᱤᱱᱟᱹᱜ ᱥᱚᱢᱟᱡᱽᱫᱟᱨ ᱢᱮᱱᱟᱢ, ᱞᱮᱠᱤᱱ ᱟᱢ ᱦᱚᱸᱠᱚ ᱮᱲᱮ ᱫᱟᱲᱮᱭᱟᱢᱟ, ᱤᱧ ᱦᱚᱸᱠᱚ ᱮᱲᱮ ᱫᱟᱲᱮᱭᱟᱹᱧᱟ᱾ ᱚᱱᱟᱛᱮ ᱥᱳᱥᱟᱞ ᱢᱤᱰᱤᱭᱟ ᱨᱮ ᱡᱟᱦᱟᱸ ᱞᱮᱠᱟᱱᱟᱜ ᱱᱚᱝᱠᱟᱱᱟᱜ ᱪᱤᱡᱽ ᱯᱮ ᱧᱮᱞ ᱫᱟ, ᱠᱳᱭ ᱵᱷᱤ ᱠᱞᱤᱠ ᱨᱮᱱᱟᱜ ᱡᱚᱨᱩᱨᱚᱛ ᱵᱟᱹᱱᱩᱜᱼᱟ, ᱠᱳᱭ ᱵᱷᱤ ᱪᱤᱡᱽ ᱠᱟᱹᱢᱤ ᱨᱮᱱᱟᱜ ᱡᱚᱨᱩᱨᱚᱛ ᱵᱟᱹᱱᱩᱜᱼᱟ, ᱠᱳᱭ ᱵᱷᱤ ᱮᱠᱥᱚᱱ ᱮᱢᱚᱜ ᱨᱮᱱᱟᱜ ᱡᱚᱨᱩᱨᱚᱛ ᱵᱟᱹᱱᱩᱜᱼᱟ᱾ ᱛᱤᱦᱤᱧ ᱥᱳᱥᱟᱞ ᱢᱤᱰᱤᱭᱟ ᱨᱮ ᱟᱯᱱᱟᱨ ᱦᱚᱲ ᱦᱚᱸ ᱟᱜᱟᱨ ᱟᱢᱮᱢ ᱧᱮᱞᱮ ᱠᱟᱱᱟ, ᱟᱯᱱᱟᱨ ᱦᱚᱲ ᱠᱟᱱ ᱜᱮᱭᱟᱭ, ᱠᱟᱵᱷᱤ ᱠᱟᱵᱷᱟᱨ ᱩᱱᱤᱭᱟᱜ ᱟᱭᱰᱤ ᱦᱚᱸ ᱦᱮᱠ ᱠᱟᱛᱮ ᱟᱢᱮ ᱢᱮᱥᱮᱡᱽ ᱫᱟᱲᱮᱭᱟᱢᱟ, ᱟᱢᱮ ᱢᱮᱛᱟ ᱫᱟᱲᱮᱭᱟᱢᱟ, "ᱱᱤᱱᱟᱹᱜ ᱨᱮᱱᱟᱜ ᱡᱚᱨᱩᱨᱚᱛ ᱯᱟᱲᱟᱣᱟᱹᱧ ᱠᱟᱱᱟ, ᱱᱤᱱᱟᱹᱜ ᱵᱷᱮᱡᱟᱣᱟᱹᱧ ᱢᱮ ᱤᱧᱟᱹᱜ ᱮᱠᱟᱣᱩᱱᱴ ᱨᱮ᱾" ᱭᱟ ᱫᱤᱥ ᱫᱮᱴ ᱠᱟᱛᱮ ᱟᱭᱢᱟ ᱞᱮᱠᱟᱱᱟᱜ ᱡᱟᱭᱜᱟ ᱨᱮ ᱠᱩᱪ ᱠᱩᱪ ᱦᱚᱲ ᱢᱮᱱᱟᱜ ᱠᱚᱣᱟ ᱡᱟᱦᱟᱸ ᱫᱚ ᱟᱡ ᱨᱮᱱ ᱜᱟᱛᱮ ᱠᱚᱲᱟ ᱜᱮ ᱛᱟᱦᱮᱸ ᱞᱮᱱᱟᱭ, ᱢᱮᱥᱮᱡᱽ ᱟᱫᱮᱭᱟᱭ, ᱢᱮᱛᱟ ᱫᱮᱭᱟ, "ᱱᱚᱣᱟ ᱡᱟᱭᱜᱟ ᱨᱮ ᱦᱤᱡᱩᱜ ᱢᱮ, ᱪᱮᱫᱟᱜ ᱥᱮ ᱚᱸᱰᱮ ᱤᱧ ᱤᱱᱛᱮᱡᱟᱨᱮᱫ ᱢᱮᱭᱟ, ᱟᱨ ᱟᱞᱟᱝ ᱫᱚ ᱢᱤᱞᱟᱹᱣ ᱠᱟᱛᱮ ᱦᱟᱸᱰᱮ ᱞᱟᱝ ᱪᱟᱞᱟᱜᱼᱟ, ᱱᱟᱥᱛᱟ ᱠᱟᱛᱮ ᱞᱟᱝ ᱨᱩᱣᱟᱹᱲᱟ᱾" ᱞᱮᱠᱤᱱ ᱱᱚᱝᱠᱟᱱ ᱡᱟᱭᱜᱟ ᱨᱮ ᱪᱟᱞᱟᱣ ᱠᱟᱛᱮ ᱩᱱᱠᱩ ᱦᱚᱲᱟᱜ ᱱᱤᱛ ᱦᱟᱹᱵᱤᱡ ᱛᱮ ᱯᱟᱛᱟ ᱯᱟᱛᱟ ᱵᱟᱹᱱᱩᱜᱼᱟ ᱠᱤ ᱩᱱᱠᱩ ᱚᱠᱟᱨᱮ ᱢᱮᱱᱟᱜ ᱠᱚᱣᱟ᱾ ᱛᱚ ᱱᱚᱝᱠᱟ ᱟᱭᱢᱟ ᱜᱟᱱ ᱫᱤᱠᱠᱟᱛ ᱦᱩᱭ ᱫᱟᱲᱮᱭᱟᱜᱼᱟ ᱜᱟᱛᱮ ᱠᱚ᱾ ᱚᱱᱟᱛᱮ ᱡᱟᱦᱟᱱᱟᱜ ᱪᱤᱡᱽ ᱠᱷᱚᱡ, ᱠᱟᱹᱢᱤ ᱠᱷᱚᱡ ᱞᱟᱦᱟᱨᱮ ᱵᱷᱮᱨᱤᱯᱷᱟᱭ ᱛᱟᱵᱚᱱ ᱯᱮ, ᱟᱨ ᱥᱳᱥᱟᱞ ᱢᱤᱰᱤᱭᱟ ᱨᱮᱱᱟᱜ ᱱᱚᱝᱠᱟᱱᱟᱜ ᱮᱰᱥ ᱠᱷᱚᱱ ᱫᱚ ᱢᱚᱛᱞᱚᱵ ᱥᱟᱺᱜᱤᱧ ᱜᱮ ᱛᱟᱦᱮᱱ ᱛᱟᱵᱚᱱ ᱯᱮ᱾ ᱱᱚᱣᱟ ᱜᱮ ᱥᱟᱱᱟᱢ ᱠᱷᱚᱱ ᱢᱚᱡᱽ ᱠᱟᱛᱷᱟ ᱦᱩᱭ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱜᱟᱨ ᱛᱷᱚᱲᱟ ᱜᱟᱱ ᱦᱚᱸ ᱱᱚᱣᱟ ᱵᱷᱤᱰᱤᱭᱳ ᱠᱷᱚᱱ ᱡᱟᱦᱟᱱᱟᱜ ᱯᱮ ᱪᱮᱫ ᱟᱠᱟᱫ ᱢᱮᱱᱠᱷᱟᱱ ᱱᱚᱣᱟ ᱵᱷᱤᱰᱤᱭᱳ ᱡᱟᱹᱨᱩᱲ ᱯᱮ ᱞᱟᱭᱤᱠ ᱛᱟᱵᱚᱱᱟ, ᱟᱨ ᱪᱮᱱᱮᱞ ᱨᱮᱯᱮ ᱱᱟᱭᱟ ᱜᱮ ᱛᱟᱵᱚᱱᱟ ᱛᱚ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾